ᱮ ᱥᱤᱵᱟᱱᱤ, ᱚᱠᱚᱭ ᱱᱟᱢ ᱠᱚᱭᱚᱜᱮ ᱠᱟᱱᱟ? ᱚᱠᱚᱭ ᱵᱟᱝ ᱱᱟ᱾ ᱮᱸᱰᱮᱠᱷᱟᱱ ᱚᱱᱛᱮᱱᱟᱜ ᱫᱚ ᱪᱮᱫᱟᱜ ᱱᱟᱢ ᱠᱚᱭᱚᱜ ᱵᱟᱲᱟᱭᱮᱫᱟ? ᱮᱠᱷᱮᱱᱟᱜ ᱜᱮ ᱱᱟ᱾ ᱫᱮᱞᱟ ᱮᱸᱰᱮᱠᱷᱟᱱ ᱚᱱᱛᱮ ᱞᱟᱝ ᱥᱮᱱ ᱞᱮᱱ ᱜᱮ᱾ ᱭᱟ, ᱵᱩᱡᱷᱟᱹᱣ ᱫᱤᱥᱟᱹ ᱠᱟᱱᱟ᱾ ᱮᱭ ᱥᱩᱨᱚᱡᱽ, ᱚᱠᱚᱭ ᱫᱚᱢ ᱠᱚᱭᱚᱜᱮ ᱠᱟᱱᱟ? ᱭᱟ, ᱚᱠᱚᱭ ᱦᱚᱸ ᱵᱟᱝ ᱭᱟ᱾ ᱚᱠᱚᱭ ᱦᱚᱸ ᱵᱟᱝ? ᱵᱟᱝ ᱭᱟ᱾ ᱮᱸᱰᱮᱠᱷᱟᱱ ᱚᱱᱛᱮᱢ ᱠᱚᱭᱚᱜᱮᱫ ᱫᱚ? ᱮᱠᱷᱮᱱᱟᱜ ᱜᱮᱭᱟ᱾ ᱮᱠᱷᱮᱱᱟᱜ ᱜᱮ? ᱦᱮᱸ ᱭᱟ᱾ ᱪᱚᱞᱚ ᱛᱚᱵᱮ ᱚᱱᱛᱮ ᱠᱟᱹᱴᱤᱡ ᱞᱟᱝ ᱞᱟᱦᱟ ᱞᱮᱱ ᱜᱮ᱾ ᱞᱟᱦᱟ ᱞᱮᱱ ᱜᱮᱞᱟᱝ᱾ ᱚᱱᱟ ᱥᱤᱵᱟᱱᱤ, ᱚᱱᱟ ᱫᱟᱨᱮ ᱨᱮ᱾ ᱢᱤᱫᱴᱟᱝ ᱢᱚᱡᱽ ᱜᱮ ᱪᱮᱬᱮ ᱟᱵ ᱟᱠᱟᱱᱟᱭ᱾ ᱮᱭ ᱥᱩᱨᱮᱥ, ᱚᱠᱚᱭ ᱫᱚᱢ ᱠᱚᱭᱚᱜᱮ ᱠᱟᱱᱟ? ᱥᱤᱵᱟᱱᱤ ᱥᱮ ᱪᱤᱛᱟ? ᱫᱷᱮᱴ, ᱩᱱᱤ ᱫᱚ ᱪᱮᱫᱟᱜ ᱱᱟᱧ ᱠᱚᱭᱚᱜ ᱮᱭᱟ? ᱩᱱᱤ ᱫᱚ ᱪᱮᱫᱟᱜ ᱤᱧ ᱠᱚᱭᱚᱜ ᱜᱮᱭᱟ? ᱵᱟᱢ ᱠᱚᱭᱚᱜᱮ ᱠᱟᱱᱟ? ᱵᱟᱝ ᱜᱮᱭᱟ᱾ ᱪᱚ ᱛᱟᱦᱞᱮ ᱟᱨ ᱠᱟᱹᱴᱤᱡ ᱞᱟᱝ ᱞᱟᱦᱟ ᱞᱮᱱ ᱜᱮ᱾ ᱪᱚ, ᱚᱱᱛᱮ ᱠᱟᱹᱴᱤᱡ ᱞᱟᱝ ᱧᱮᱞ ᱞᱮᱜᱮ᱾ ᱪᱚ, ᱪᱟᱞᱟᱣ ᱞᱮᱱ᱾ ᱥᱤᱵᱟᱱᱤ, ᱟᱢ? ᱦᱮᱸ ᱥᱩᱨᱚᱡᱽ, ᱮᱱᱟᱱ ᱠᱷᱚᱱ ᱟᱢ ᱜᱮᱞᱟᱝ ᱠᱚᱭᱚᱜ ᱟᱹᱪᱩᱨᱮᱫ ᱢᱮᱭᱟ, ᱢᱮᱱᱠᱷᱟᱱ ᱫᱤᱥᱟᱹ ᱜᱮ ᱵᱟᱹᱧ ᱫᱤᱥᱟᱹᱭᱮᱫ᱾ ᱤᱧ ᱦᱚᱸᱛᱚ ᱮᱱᱟᱱ ᱠᱷᱚᱱ ᱟᱢ ᱜᱮᱞᱟᱝ ᱠᱚᱭᱚᱜ ᱟᱹᱪᱩᱨᱮᱫ ᱢᱮᱭᱟ, ᱢᱮᱱᱠᱷᱟᱱ ᱤᱧ ᱦᱚᱸ ᱫᱤᱥᱟᱹ ᱜᱮ ᱵᱟᱞᱟᱝ ᱫᱤᱥᱟᱹᱭᱮᱫ ᱢᱮ᱾ ᱥᱤᱵᱟᱱᱤ, ᱚᱱᱛᱮ ᱞᱟᱝ ᱥᱮᱱ ᱠᱟᱛᱮ ᱞᱟᱝ ᱫᱩᱲᱩᱵ ᱞᱮᱱᱠᱷᱟᱱ ᱵᱟᱝ ᱵᱷᱟᱹᱜᱤ ᱠᱚᱜᱼᱟ? ᱪᱚᱞᱚ᱾ ᱪᱚᱞᱚ᱾ ᱦᱮᱸ᱾ ᱟᱭᱩ᱾ ᱦᱮᱸ, ᱤᱧ ᱫᱚ ᱛᱩᱭᱩ, ᱛᱩᱭ, ᱛᱟᱹᱵᱩ᱾ ᱮ ᱟᱨᱦᱚᱸ ᱵᱤᱫᱷᱩ ᱨᱟᱯᱟᱜ ᱦᱮᱨᱮᱞ, ᱟᱨᱦᱚᱸ ᱞᱮ ᱜᱚᱞᱟᱹᱧ ᱠᱟᱱᱟ᱾ ᱦᱮᱸ, ᱞᱟᱸᱫᱟᱭᱟᱹᱧ ᱢᱩᱞᱩᱡ ᱢᱩᱞᱩᱡ ᱟᱨ ᱜᱚᱞᱟᱹᱧ ᱥᱩᱭᱩᱨ ᱥᱩᱭᱩᱨ᱾ ᱚᱱᱟᱛᱮ ᱤᱧ ᱵᱟᱵᱟ ᱤᱧᱟᱜ ᱧᱩᱛᱩᱢᱮ ᱫᱚᱦᱚ ᱟᱠᱟᱫᱟᱭ ᱥᱩᱭᱩᱨ ᱥᱩᱡ, ᱢᱮᱱᱮᱫ ᱛᱩᱭᱩ ᱥᱩᱡ ᱛᱩᱵᱩ᱾ ᱱᱟᱯᱟᱭ ᱠᱟᱛᱷᱟ, ᱢᱮᱱᱠᱷᱟᱱ ᱱᱚᱰᱮ ᱫᱚ ᱪᱮᱫᱟᱜ ᱮᱢ ᱦᱮᱡ ᱟᱠᱟᱱᱟ? ᱚᱱᱟ ᱦᱚᱸ ᱱᱟᱯᱟᱭ ᱠᱟᱛᱷᱟ᱾ ᱦᱟᱯᱮ ᱦᱟᱯᱮ, ᱢᱤᱫᱴᱟᱝ ᱵᱤᱲᱤᱧ ᱫᱷᱚᱨᱟᱣ ᱞᱮᱜᱮ᱾ ᱞᱟᱹᱭᱫᱟᱹᱧ, ᱟᱢ ᱜᱮ ᱱᱚᱰᱮ ᱪᱮᱫ ᱞᱟᱹᱜᱤᱫ ᱮᱢ ᱦᱮᱡ ᱟᱠᱟᱱᱟ, ᱞᱟᱹᱭ ᱢᱮᱥᱮ? ᱤᱧ? ᱢᱮᱱᱮ, ᱮᱥᱠᱟᱨ ᱫᱚ ᱵᱟᱹᱧ ᱦᱮᱡ ᱟᱠᱟᱱᱟ᱾ ᱳ, ᱮᱸᱰᱮᱠᱷᱟᱱ ᱤᱧ ᱦᱚᱸ ᱥᱟᱶᱛᱤᱧ ᱦᱮᱡ ᱟᱠᱟᱱᱟ᱾ ᱧᱮᱞ ᱢᱮ ᱯᱷᱩᱞᱢᱩᱱᱤ, ᱟᱢ ᱡᱟᱦᱟᱸ ᱞᱟᱹᱜᱤᱫ ᱮᱢ ᱦᱮᱡ ᱟᱠᱟᱱᱟ, ᱴᱷᱤᱠ ᱤᱧ ᱦᱚᱸ ᱚᱱᱟ ᱞᱟᱹᱜᱤᱫ ᱜᱤᱧ ᱦᱮᱡ ᱟᱠᱟᱱᱟ᱾ ᱢᱮᱱᱮᱫ, ᱴᱩᱭ, ᱴᱩᱭ, ᱴᱟᱵᱩ᱾ ᱱᱩᱭ ᱫᱚ, ᱟᱪᱪᱷᱟ ᱵᱤᱫᱷᱩ ᱨᱟᱯᱟᱜ ᱦᱮᱨᱮᱞ ᱛᱚ, ᱵᱟᱢ ᱯᱮᱲᱟᱜ ᱨᱮᱦᱚᱸ ᱡᱳᱨ ᱛᱮ ᱯᱮᱲᱟ ᱦᱚᱪᱚ ᱢᱮᱭᱟ᱾ ᱵᱟᱝ, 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 ᱵᱟᱝ᱾ ᱡᱳᱨ ᱛᱮᱫᱚ ᱵᱟᱝ, ᱵᱟᱹᱭ ᱵᱟᱹᱭ ᱛᱮ᱾ ᱢᱮᱱᱮᱫ, ᱴᱩᱭ, ᱴᱩᱭ, ᱴᱟᱵᱩ᱾ ᱞᱟᱹᱭᱫᱟᱹᱧ, ᱪᱚᱞᱚ ᱥᱮ, ᱚᱱᱟ ᱜᱟᱡᱟᱲ ᱫᱟᱱᱟᱝ ᱥᱮᱫ ᱞᱟᱝ ᱥᱮᱱ ᱞᱮᱱ ᱜᱮ᱾ ᱟᱭᱩ, ᱚᱱᱟ ᱜᱟᱡᱟᱲ ᱨᱮ ᱡᱩᱫᱤ ᱯᱟᱡᱷᱟᱲ ᱢᱮᱱᱟᱭ ᱠᱷᱟᱱ? ᱮᱭᱟ, ᱚᱱᱟ ᱜᱟᱡᱟᱲ ᱨᱮᱫᱚ ᱤᱧ ᱜᱮᱛᱚ ᱢᱤᱫᱴᱟᱝ ᱯᱟᱡᱷᱟᱲ᱾ ᱟᱢ ᱫᱚ ᱦᱤᱡᱩᱜ ᱢᱮᱥᱮ ᱫᱮᱞᱟ᱾ ᱪᱚ, ᱚᱱᱟ ᱜᱟᱡᱟᱲ ᱢᱟ ᱥᱮᱫ᱾ ᱧᱮᱞᱮ ᱢᱮ᱾ ᱮᱭᱟ, ᱦᱤᱡᱩᱜ ᱤᱧ ᱢᱮ ᱫᱚ ᱫᱮᱞᱟ᱾ ᱵᱟᱹᱧ ᱪᱟᱞᱟᱜᱼᱟ᱾ ᱦᱤᱡᱩᱜ ᱢᱮᱥᱮ ᱫᱮᱞᱟ, ᱦᱤᱡᱩᱜ ᱢᱮ᱾ ᱪᱚ, ᱢᱟ ᱪᱟᱞᱟᱣ ᱞᱮᱱ ᱜᱮᱞᱟᱝ ᱥᱮ, ᱪᱚ, ᱚᱱᱟ ᱜᱟᱡᱟᱲ᱾ ᱟᱫᱚ ᱵᱟᱞᱟᱝ ᱪᱟᱞᱟᱜᱼᱟ, ᱱᱚᱰᱮ ᱞᱟᱝ ᱫᱩᱲᱩᱵ ᱞᱮᱱ᱾ ᱥᱤᱵᱟᱱᱤ, ᱞᱟᱸᱜᱟ ᱜᱮ ᱵᱩᱡᱷᱟᱹᱜ ᱠᱟᱱᱟ, ᱠᱟᱹᱴᱤᱡ ᱤᱧ ᱜᱤᱛᱤᱡ ᱞᱮᱱ ᱜᱮ᱾ ᱥᱩᱨᱚᱡᱽ, ᱱᱤᱛᱚᱜ ᱫᱚ ᱪᱮᱫ ᱞᱮᱠᱟᱢ ᱵᱩᱡᱷᱟᱹᱣ ᱮᱫᱟ? ᱟᱢᱟᱜ ᱦᱚᱲᱢᱚ ᱫᱚ ᱟᱹᱰᱤ ᱩᱨᱜᱩᱢ ᱜᱮᱭᱟ, ᱚᱱᱟᱛᱮ ᱟᱢᱟᱜ ᱦᱚᱵᱚᱨ ᱨᱮ ᱵᱚᱦᱚᱜ ᱫᱚᱦᱚ ᱠᱟᱛᱮ ᱫᱩᱲᱩᱵ ᱠᱟᱹᱱᱟᱹᱧ᱾ ᱥᱟᱹᱨᱤ ᱪᱮᱛᱟ? ᱥᱟᱹᱨᱤᱢ ᱞᱟᱹᱭ ᱫᱟ ᱛᱚ? ᱮᱠᱟᱞ ᱥᱟᱹᱨᱤ᱾ ᱥᱩᱨᱚᱡᱽ, I love you, Suraj, I love you. ᱮᱭ ᱥᱤᱢᱩᱱ, ᱥᱤᱢᱩᱱ, ᱮᱭ, ᱦᱟᱱᱠᱤᱱ ᱠᱚᱭᱚᱜ ᱠᱤᱱ ᱢᱮ᱾ ᱟᱭᱩ! ᱮᱭ ᱯᱷᱩᱞᱢᱩᱱᱤ᱾ ᱢᱟ, ᱪᱮᱫ ᱮᱢ ᱞᱟᱹᱭᱫᱟ? ᱞᱟᱹᱭᱫᱟᱹᱧ, ᱩᱱᱤ ᱥᱤᱵᱟᱱᱤ ᱞᱮᱠᱟ ᱢᱟᱥᱮ ᱤᱧ ᱢᱤᱫ ᱫᱷᱟᱣ ᱫᱩᱞᱟᱹᱲ ᱥᱟᱺᱦᱤᱡ ᱪᱚᱜ ᱜᱚᱜ ᱟᱹᱧ ᱢᱮ᱾ ᱨᱚᱝᱜᱚ ᱨᱟᱯᱟᱜ ᱦᱮᱨᱮᱞ, ᱵᱤᱲᱤ ᱰᱷᱩᱠᱟᱹ ᱰᱷᱩᱠᱟᱹ ᱛᱮ ᱵᱤᱲᱤ ᱵᱤᱲᱤᱢ ᱪᱟᱥᱚᱜ ᱠᱟᱱ ᱛᱟᱢᱟ, ᱟᱜᱟᱨᱤᱧ ᱪᱚᱜ ᱟᱭᱟ᱾ ᱢᱮᱱᱟ ᱪᱚᱜ ᱢᱮ᱾ ᱮᱸᱜᱟᱛᱮ, ᱱᱩᱭ ᱫᱚ ᱪᱤᱠᱟᱹᱛᱤᱧ ᱯᱚᱴᱟᱣᱮᱭᱟ ᱭᱟ? ᱦᱟᱯᱮ, ᱦᱟᱯᱮ, ᱱᱩᱭ ᱫᱚ ᱪᱟᱞᱟᱜ ᱠᱟᱹᱱᱟᱹᱧ᱾ ᱥᱩᱨᱚᱡᱽ, ᱱᱮ ᱱᱚᱰᱮ ᱵᱮᱨᱮᱫ᱾ ᱱᱩᱱᱟᱹᱜ ᱞᱚᱜᱚᱱ? ᱱᱚᱜᱼᱚᱭ ᱡᱚᱠᱷᱚᱱᱤᱧ ᱜᱤᱛᱤᱡ ᱮᱱᱟ᱾ ᱴᱷᱤᱠ ᱜᱮᱭᱟ, ᱟᱢ ᱡᱚᱠᱷᱚᱱᱮᱢ ᱞᱟᱹᱭᱫᱟ, ᱤᱧ ᱵᱮᱨᱮᱫ ᱮᱱᱟ᱾ ᱥᱤᱵᱟᱱᱤ, ᱟᱢ ᱫᱚ ᱤᱧᱟᱹᱜ ᱚᱱᱛᱚᱨ ᱡᱤᱣᱤ ᱛᱮᱱᱟᱜ ᱫᱩᱞᱟᱹᱲᱟᱢ᱾ ᱥᱩᱨᱚᱡᱽ, ᱟᱢ ᱦᱚᱸ ᱤᱧᱟᱹᱜ ᱚᱱᱛᱚᱨ ᱡᱤᱣᱤ ᱠᱷᱚᱱᱟᱜ ᱦᱚᱸ ᱵᱮᱥᱤ ᱞᱟᱝ ᱫᱩᱞᱟᱹᱲᱟ, ᱥᱩᱨᱚᱡᱽ᱾ ᱞᱟᱹᱭ ᱫᱚ ᱥᱤᱵᱟᱱᱤ? ᱦᱮᱸ ᱥᱩᱨᱚᱡᱽ, ᱥᱟᱹᱨᱤᱜᱤᱧ ᱞᱟᱹᱭᱫᱟ᱾ ᱥᱤᱵᱟᱱᱤ, ᱟᱞᱟᱝᱟᱜ ᱱᱚᱣᱟ ᱫᱩᱞᱟᱹᱲ ᱫᱚ ᱡᱟᱭᱡᱩᱜᱽ ᱜᱮ ᱡᱤᱭᱟᱹᱲ ᱛᱟᱦᱮᱱᱟ, ᱥᱤᱵᱟᱱᱤ᱾ ᱥᱩᱨᱚᱡᱽ᱾ ᱥᱤᱵᱟᱱᱤ᱾ ᱧᱮᱞ ᱢᱮ ᱯᱷᱩᱞᱢᱩᱱᱤ, ᱥᱟᱹᱨᱤᱜᱮ ᱟᱢ ᱫᱚᱧ ᱥᱤᱵᱤᱞᱟᱢᱟ᱾ ᱤᱧᱟᱹᱜ ᱦᱚᱲᱢᱚ ᱨᱩᱢᱩᱭ ᱞᱮᱠᱟᱧ ᱵᱩᱡᱽ ᱠᱮᱫᱟ᱾ ᱥᱟᱹᱨᱤᱜᱤᱧ ᱞᱟᱹᱭᱫᱟ, ᱟᱢ ᱫᱚᱧ ᱫᱩᱞᱟᱹᱲᱟᱢᱟ᱾ ᱟᱭᱩ᱾ ᱦᱮᱸ, ᱚᱱᱟ ᱛᱮᱜᱤᱧ ᱢᱮᱛᱟᱢ ᱠᱟᱱᱟ, ᱤᱫᱤ ᱢᱮᱭᱟᱞᱟᱝ ᱥᱤᱞᱫᱟᱹ ᱯᱟᱛᱟ᱾ ᱥᱟᱹᱨᱤᱜᱮᱢ ᱞᱟᱹᱭᱫᱟ? ᱫᱤᱜᱷᱟ, ᱯᱩᱨᱤ, ᱟᱨᱦᱚᱸ ᱡᱚᱢ ᱦᱚᱪᱚ ᱢᱮᱭᱟᱞᱟᱝ᱾ ᱦᱚᱸᱜᱼᱟᱭ ᱧᱮᱞ ᱢᱮ, ᱦᱚᱸᱜᱼᱚ ᱱᱚᱝᱠᱟ ᱡᱚᱵᱮ ᱞᱟᱹᱰᱩ, ᱪᱚᱠᱚᱡ ᱞᱟᱹᱰᱩ᱾ ᱵᱟᱢ ᱮᱲᱮᱧ ᱠᱟᱱᱟ ᱛᱚ? ᱟᱨᱦᱚᱸ ᱪᱮᱫ ᱵᱟᱲᱟᱭᱟᱢ? ᱮ ᱵᱟᱪᱷᱟ, ᱤᱧ ᱫᱚ ᱞᱟᱡᱟᱣ ᱜᱤᱧ ᱵᱩᱡᱷᱟᱹᱣ ᱠᱮᱫᱟ᱾ ᱮ, ᱵᱟᱢ ᱮᱲᱮᱧ ᱠᱟᱱᱟ ᱛᱚ? ᱵᱟᱝ, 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 ᱵᱟᱝ᱾ ᱢᱚᱴᱤ ᱵᱟᱝ, ᱢᱚᱴᱤ ᱵᱟᱝ᱾ ᱦᱚᱸᱜᱼᱚᱭ ᱥᱤᱧ ᱪᱟᱸᱫᱚ ᱡᱩᱦᱟᱨ ᱠᱟᱛᱮᱧ ᱞᱟᱹᱭᱫᱟ᱾ ᱦᱮᱸ? ᱭᱟ, ᱩᱱᱠᱤᱱ ᱫᱚᱠᱤᱱ ᱪᱤᱠᱟᱹᱜ ᱠᱟᱱᱟ ᱭᱟ? ᱪᱚᱞᱚ ᱞᱟᱝ, ᱪᱚᱞᱚ ᱞᱟᱝ᱾ ᱛᱟᱯᱟᱢ ᱠᱟᱱᱟ ᱠᱤᱱ ᱥᱮ ᱪᱤᱠᱟᱹᱜ ᱠᱟᱱᱟ ᱠᱤᱱ, ᱦᱮᱸ? ᱪᱚᱥᱚ, ᱪᱚᱞᱟᱝ ᱪᱷᱟᱰᱟᱣ ᱠᱤᱱᱟ, ᱵᱟᱝᱠᱷᱟᱱ ᱮᱠᱟᱱᱛᱮ ᱴᱩᱭᱩᱜ ᱴᱩᱡ ᱪᱟᱵᱩᱜ ᱟᱹᱠᱤᱱ᱾ ᱮᱭ ᱥᱩᱨᱚᱡᱽ, ᱪᱤᱠᱟᱹᱜ ᱠᱟᱱᱟ ᱵᱤᱱ ᱭᱟ? ᱦᱮᱸ? ᱛᱟᱯᱟᱢ ᱠᱟᱱᱟ ᱵᱤᱱ ᱥᱮ ᱪᱤᱠᱟᱹᱭᱟ? ᱮ ᱥᱤᱵᱟᱱᱤ, ᱚᱲᱟᱜ ᱵᱟᱢ ᱪᱟᱞᱟᱜᱼᱟ? ᱥᱩᱡ, ᱟᱹᱵᱤᱱ? ᱦᱮᱞᱳ, ᱟᱢ? ᱦᱮᱸ, ᱟᱹᱵᱤᱱ ᱦᱚᱸ ᱪᱮᱫ ᱞᱮᱠᱟ ᱟᱨ ᱟᱹᱞᱤᱧ ᱦᱚᱸ ᱚᱱᱠᱟ᱾ ᱟᱪᱪᱷᱟ, ᱥᱩᱡ, ᱦᱮᱸ? ᱟᱹᱵᱤᱱ ᱫᱚ ᱴᱮᱵᱩᱠᱚᱜ ᱵᱤᱱ, ᱟᱹᱞᱤᱧ ᱫᱚᱞᱤᱧ ᱪᱟᱞᱟᱜ ᱠᱟᱱᱟ, ᱦᱳᱭ ᱥᱮ? ᱟᱪᱪᱷᱟ᱾ ᱮᱭ ᱯᱷᱩᱞᱢᱩᱱᱤ, ᱟᱞᱟᱝ ᱫᱚ ᱛᱟᱭᱚᱢ ᱨᱮᱞᱟᱝ ᱛᱟᱦᱮᱱᱟ, ᱵᱟᱝᱠᱷᱟᱱ ᱩᱱᱠᱤᱱ ᱵᱟᱝ ᱮᱠᱟᱞᱛᱮ ᱴᱩᱭᱩᱵ ᱴᱩᱡ ᱴᱟᱹᱵᱩᱜ ᱞᱟᱡᱟᱜ ᱟᱹᱠᱤᱱ᱾ ᱟᱞᱟᱝ ᱫᱚ ᱛᱟᱹᱭ ᱜᱮ, ᱟᱞᱟᱝ ᱫᱚ ᱛᱟᱭᱱᱚᱢ ᱨᱮᱜᱮ ᱞᱟᱝ ᱛᱟᱦᱮᱱᱟ᱾ ᱟᱪᱪᱷᱟ, ᱛᱟᱦᱚᱞᱮ ᱛᱟᱭᱚᱢ ᱨᱮᱜᱮ ᱞᱟᱝ ᱛᱟᱦᱮᱱᱟ, ᱵᱟᱝᱠᱷᱟᱱ ᱟᱞᱟᱝᱟᱜ ᱦᱚᱸ ᱴᱩᱭᱩᱵ ᱴᱩᱡ ᱴᱟᱹᱵᱩᱜ ᱫᱚ ᱪᱤᱠᱟᱹᱛᱮ ᱦᱩᱭᱩᱜᱼᱟ, ᱦᱮᱸ? ᱪᱚᱞᱚ ᱞᱟᱝ ᱥᱮᱱ ᱞᱮᱱ ᱜᱮ᱾ ᱦᱮᱸ, ᱪᱚ ᱛᱚᱵᱮ᱾ ᱦᱮᱸ, ᱪᱚᱞᱚ᱾